ᱞᱟᱝ ᱪᱟᱵᱟ ᱩᱛᱟᱹᱨᱟ, ᱦᱮᱸ? ᱥᱟᱜᱚᱨ ᱟᱯᱟᱛ ᱛᱮ ᱫᱟᱥᱩᱛᱤ ᱠᱤᱥᱠᱩᱣᱟᱜ ᱵᱚᱝᱥᱚ ᱵᱩᱱᱤᱭᱟᱹᱫ ᱫᱚ ᱵᱚᱦᱮᱞ ᱜᱮᱭᱟ᱾ ᱫᱟᱥᱩᱛᱤ ᱠᱤᱥᱠᱩᱣᱟᱜ ᱜᱟᱨᱚᱫ ᱜᱚᱦᱚᱝ ᱛᱟᱞᱟ ᱫᱚᱨᱭᱟ ᱫᱟᱜ ᱛᱮ ᱵᱚᱦᱮᱞ ᱪᱟᱞᱟᱜᱼᱟ᱾ ᱫᱟᱥᱩᱛᱤ ᱠᱤᱥᱠᱩᱣᱟᱜ ᱜᱟᱨᱚᱫ ᱜᱚᱦᱚᱝ ᱛᱟᱞᱟ ᱫᱚᱨᱭᱟ ᱫᱟᱜ ᱨᱮ ᱨᱚᱦᱚᱲ ᱜᱚᱭᱴᱷᱟ ᱞᱮᱠᱟ ᱰᱚᱢᱵᱚᱞ ᱰᱚᱢᱵᱚᱞᱚᱜᱼᱟ᱾ ᱜᱟᱛᱮ ᱠᱚ, ᱜᱟᱛᱮ ᱠᱚ, ᱜᱟᱛᱮ ᱠᱚ, ᱱᱚᱣᱟ ᱢᱟᱲᱟᱝ ᱨᱮ ᱡᱟᱦᱟᱸ ᱡᱟᱛᱨᱟ ᱯᱟᱨᱯᱷᱚᱨᱢᱮᱱᱥ ᱵᱚᱱ ᱧᱮᱞ ᱠᱮᱜᱼᱟ, ᱚᱱᱟ ᱫᱚ ᱴᱨᱟᱭ, ᱡᱟᱥᱴ ᱴᱨᱟᱭ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱥᱟᱱᱟᱢ ᱦᱚᱲ ᱢᱚᱡᱽ ᱨᱮᱜᱮ ᱯᱮ ᱛᱟᱦᱮᱸ ᱠᱟᱱᱟ᱾ ᱟᱨ ᱤᱧ ᱢᱟ ᱛᱟᱵᱚᱱ ᱧᱩᱨᱩᱣᱟᱹᱜ ᱠᱟᱱ ᱛᱟᱦᱮᱸᱫ, ᱛᱚ ᱛᱮᱦᱮᱧ ᱫᱚ ᱤᱧ ᱫᱚᱧ ᱦᱮᱡ ᱥᱮᱴᱮᱨ ᱟᱠᱟᱱ ᱛᱟᱵᱚᱱᱟ ᱯᱩᱬᱤ ᱟᱨ ᱫᱚᱦᱲᱟ ᱛᱮ ᱞᱩᱠᱷᱤ ᱥᱟᱱᱛᱟᱲᱤ ᱚᱯᱷᱤᱥᱤᱭᱟᱞ ᱟᱨ ᱫᱚᱦᱲᱟ ᱛᱮ ᱟᱯᱮ ᱠᱚ ᱥᱟᱞᱟᱜ ᱮ ᱠᱚᱱᱮᱠᱴ ᱨᱩᱣᱟᱹᱲᱚᱜ ᱠᱟᱱ ᱛᱟᱵᱚᱱᱟ᱾ ᱦᱩᱭ ᱜᱚᱫᱚᱜᱼᱟ ᱯᱟᱞᱮᱱ ᱦᱟᱱᱮ ᱵᱤᱥᱠᱚᱨᱢᱟ ᱠᱷᱚᱡᱟᱜ ᱛᱮᱦᱮᱧ ᱫᱷᱟᱹᱵᱤᱡ ᱛᱮ ᱪᱮᱫ ᱦᱚᱸ ᱚᱱᱠᱟ ᱵᱞᱚᱜ ᱛᱟᱵᱚᱱ ᱵᱟᱹᱧ ᱟᱹᱜᱩ ᱞᱮᱫ ᱛᱟᱦᱮᱸᱫ᱾ ᱟᱨ ᱜᱟᱛᱮ ᱠᱚ ᱪᱮᱫ ᱫᱟ, ᱢᱟᱱᱮ ᱪᱮᱫ ᱤᱧ ᱞᱟᱹᱭᱟ, ᱢᱟᱱᱮ ᱨᱩᱣᱟᱹᱜ ᱠᱟᱱ ᱛᱟᱦᱮᱸᱧ ᱥᱮ, ᱚᱱᱟ ᱠᱷᱟᱹᱛᱤᱨ ᱛᱮᱜᱮ ᱟᱹᱰᱤ ᱡᱟᱞᱟ, ᱟᱹᱰᱤ ᱡᱟᱞᱟ, ᱢᱟᱱᱮ ᱴᱷᱚᱱᱰᱟ ᱨᱩᱣᱟᱹ ᱱᱚᱝᱠᱟ ᱢᱟᱱᱮ ᱵᱮᱡᱷᱲᱟ ᱜᱮᱭᱟ, ᱟᱡ ᱠᱩᱥᱤᱛᱮ ᱦᱤᱡᱩᱜᱼᱟ, ᱟᱡ ᱠᱩᱥᱤᱛᱮ ᱥᱮᱱᱚᱜᱼᱟᱭ ᱵᱷᱟᱹᱭ᱾ ᱟᱹᱰᱤ ᱟᱹᱰᱤ ᱞᱚᱥ ᱜᱤᱧ ᱵᱩᱡᱷᱟᱹᱣ ᱠᱮᱜᱼᱟ ᱤᱧ ᱦᱚᱸ, ᱟᱨ ᱟᱹᱰᱤ ᱟᱹᱰᱤ ᱞᱚᱥ ᱜᱤᱧ ᱵᱩᱡᱷᱟᱹᱣ ᱠᱮᱜᱼᱟ᱾ ᱟᱨ ᱢᱟᱭᱤᱱᱰ ᱦᱚᱸ ᱟᱹᱰᱤ ᱜᱮ ᱛᱟᱦᱮᱸᱫ, ᱵᱚᱦᱚᱜ ᱵᱮᱥ ᱦᱚᱸ ᱵᱟᱹᱧ ᱵᱩᱡᱷᱟᱹᱣ ᱞᱮᱫ ᱛᱟᱦᱮᱸᱫ, ᱟᱨ ᱡᱚᱛᱚ ᱠᱷᱚᱱ ᱡᱟᱫᱟ ᱢᱟ ᱵᱮᱥ ᱵᱟᱹᱧ ᱵᱩᱡᱷᱟᱹᱣ ᱞᱮᱫ ᱛᱟᱦᱮᱸᱫ ᱡᱮ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱ ᱛᱟᱦᱮᱸᱫ, ᱟᱨ ᱟᱯᱮᱭᱟᱜ ᱵᱷᱤᱰᱤᱭᱳ ᱦᱚᱸ ᱵᱟᱹᱧ ᱧᱮᱞ ᱫᱟᱲᱮᱭᱟᱜ ᱠᱟᱱ ᱛᱟᱦᱮᱸᱫ᱾ ᱟᱹᱰᱤ ᱢᱚᱡᱽ ᱠᱟᱛᱷᱟ ᱛᱮᱦᱮᱧ ᱞᱟᱹᱭ ᱟᱯᱮ ᱠᱟᱱᱟ᱾ ᱦᱳᱭ, ᱧᱩᱛᱩ ᱧᱩᱛᱩ ᱜᱮ ᱧᱮᱞᱚᱜ ᱠᱟᱱᱟ᱾ ᱱᱚᱜᱼᱚᱭ ᱱᱤᱡ ᱢᱟᱹᱨᱤᱪ ᱫᱟᱨᱮ ᱛᱤᱱᱟᱹᱜ ᱰᱷᱮᱨ, ᱟᱞᱮ ᱫᱚ ᱵᱷᱟᱹᱭ ᱢᱟᱹᱨᱤᱪ ᱛᱮᱫᱚ ᱱᱟᱦᱟᱜ ᱵᱟᱞᱮ ᱨᱮᱸᱜᱮᱡᱚᱜᱼᱟ, ᱠᱤᱥᱟᱹᱬ ᱠᱟᱱᱟᱞᱮ ᱢᱟᱹᱨᱤᱪ ᱛᱮᱫᱚ᱾ ᱱᱚᱜᱼᱚᱭ ᱱᱤᱡ ᱪᱮᱫ ᱫᱟᱨᱮ ᱠᱟᱱᱟ ᱚᱱᱟ? ᱢᱟᱹᱨᱤᱪ ᱫᱟᱨᱮ ᱛᱚ? ᱡᱚᱢ ᱢᱟᱹᱨᱤᱪ ᱫᱚ ᱵᱟᱝᱟ, ᱜᱷᱟᱥ ᱢᱟᱹᱨᱤᱪ᱾ ᱱᱚᱜᱼᱚ ᱱᱚᱝᱠᱟ ᱟᱞᱮ ᱥᱮᱱ ᱫᱚ ᱦᱩᱭ ᱟᱠᱟᱱᱟ, ᱢᱟᱱᱮ ᱛᱤᱱᱟᱹᱜ ᱩᱥᱩᱞ ᱩᱥᱩᱞ ᱫᱟᱨᱮ ᱠᱟᱱᱟ, ᱦᱮᱸ ᱪᱮ? ᱟᱹᱰᱤ ᱢᱚᱡᱽ ᱠᱟᱛᱷᱟ ᱦᱚᱭ ᱪᱮ, ᱦᱮᱸ᱾ ᱟᱨ ᱢᱚᱡᱟ ᱠᱟᱛᱷᱟ ᱛᱮ ᱤᱧ ᱛᱩᱯᱩᱱᱤᱧ ᱥᱮᱱ ᱞᱮᱱ ᱛᱟᱦᱮᱸᱫ ᱦᱚᱭ ᱪᱮ, ᱟᱨ ᱤᱭᱟᱹ ᱫᱚ ᱵᱟᱹᱧ ᱤᱫᱤ ᱞᱮᱫ ᱛᱟᱦᱮᱸᱫ, ᱢᱟᱱᱮ ᱥᱟᱭᱟ ᱫᱚ ᱵᱟᱹᱧ ᱤᱫᱤ ᱞᱮᱫ ᱛᱟᱦᱮᱸᱫ, ᱦᱳᱭ, ᱥᱠᱟᱨᱴ ᱫᱚ ᱵᱟᱹᱧ ᱤᱫᱤ ᱞᱮᱫ ᱛᱟᱦᱮᱸᱫ, ᱦᱮᱸ, ᱯᱷᱨᱚᱠ ᱦᱚᱨᱚᱜ ᱠᱟᱛᱮ ᱜᱮ ᱥᱤᱫᱷᱟᱹᱧ ᱥᱮᱱ ᱮᱱᱟ᱾ ᱛᱟᱨᱯᱚᱨᱮ ᱤᱧ ᱦᱚᱨ ᱨᱤᱧ ᱵᱷᱟᱹᱵᱤᱭᱮᱫ ᱛᱟᱦᱮᱸᱫ, ᱪᱮᱫ ᱡᱤᱱᱤᱥ ᱪᱚ ᱢᱤᱫᱴᱟᱝ ᱤᱧ ᱵᱟᱹᱜᱤ ᱦᱚᱴᱚ ᱟᱠᱟᱫ᱾ ᱠᱷᱮᱞᱟᱲ ᱠᱚ, ᱦᱟᱱᱮ ᱦᱚᱨ ᱛᱮ ᱥᱮᱱᱚᱜ ᱥᱚᱢᱚᱭ ᱤᱧ ᱢᱤᱫᱴᱟᱝ ᱠᱟᱛᱷᱟᱧ ᱩᱭᱦᱟᱹᱨ ᱞᱮᱫ ᱛᱟᱦᱮᱸᱫ ᱡᱮ ᱡᱟᱦᱟᱸ ᱯᱷᱨᱚᱠ ᱤᱧ ᱦᱚᱨᱚᱜ ᱞᱮᱫ ᱛᱟᱦᱮᱸᱫ, ᱵᱷᱟᱹᱵᱤ ᱞᱮᱫ ᱟᱹᱧ ᱡᱮ ᱤᱧ ᱫᱚ ᱱᱚᱣᱟ ᱯᱷᱨᱚᱠ ᱫᱚ ᱱᱟᱦᱟᱜ ᱤᱧ ᱥᱠᱟᱨᱴ ᱤᱧ ᱵᱮᱱᱟᱣᱟ᱾ ᱛᱚ ᱞᱟᱥᱴ ᱨᱮ ᱪᱮᱫ ᱤᱧ ᱪᱤᱠᱟᱹ ᱠᱮᱜᱼᱟ ᱢᱟᱥᱮ, ᱢᱟᱱᱮ ᱫᱮᱭᱟ ᱥᱮᱱ ᱨᱮ ᱠᱟᱹᱴᱤᱡ ᱚᱲᱮᱡ ᱛᱟᱦᱮᱸ ᱠᱟᱱᱟ, ᱟᱫᱚ ᱚᱱᱟ ᱚᱲᱮᱡ ᱜᱮ ᱚᱸᱰᱮ ᱫᱚ ᱪᱤᱨᱟᱹ ᱠᱮᱜ ᱟᱹᱧ ᱛᱩᱯᱩ ᱡᱚᱠᱷᱟᱜ ᱜᱮ᱾ ᱪᱤᱨᱟᱹ ᱠᱮᱫ ᱛᱤᱧ ᱚᱸᱰᱮ ᱜᱮ ᱥᱠᱟᱨᱴ ᱤᱧ ᱵᱮᱱᱟᱣ ᱠᱮᱜᱼᱟ, ᱚᱱᱟ ᱛᱮᱜᱮ ᱜᱟᱹᱫᱷᱤ ᱵᱟᱲᱟ ᱠᱟᱛᱮ ᱟᱫᱚᱧ ᱦᱮᱡ ᱮᱱᱟ᱾ ᱞᱚᱝ ᱫᱚᱛᱚ ᱠᱟᱱᱟ ᱥᱮ, ᱞᱚᱝ ᱯᱷᱨᱚᱠ ᱠᱟᱱᱟ, ᱵᱩᱡᱷᱟᱹᱣ ᱪᱮ? ᱟᱫᱚᱧ ᱢᱮᱱᱟ, ᱱᱚᱣᱟ ᱢᱟ ᱱᱚᱜᱼᱚᱭ ᱞᱟᱯᱷᱟᱨ ᱞᱟᱯᱷᱟᱨ ᱪᱤᱨᱟᱹᱜ ᱠᱟᱱᱟ, ᱟᱫᱚ ᱱᱚᱣᱟ ᱫᱚ ᱱᱟᱦᱟᱜ ᱤᱧ ᱱᱟᱦᱟᱜ ᱢᱤᱫ ᱫᱤᱱ ᱦᱤᱞᱳᱜ ᱱᱟᱦᱟᱜ ᱥᱠᱟᱨᱴ ᱵᱮᱱᱟᱣ ᱤᱧ᱾ ᱠᱷᱮᱞᱟᱲ ᱠᱚ, ᱤᱧ ᱢᱟ ᱛᱩᱯᱩᱱᱤᱧ ᱥᱮᱱ ᱮᱱᱟ, ᱥᱠᱟᱨᱴ ᱵᱟᱹᱧ ᱤᱫᱤ ᱞᱮᱜᱼᱟ, ᱟᱫᱚ ᱚᱱᱟᱜᱮ ᱚᱸᱰᱮ ᱜᱮ ᱪᱤᱨᱟᱹ ᱠᱮᱜ ᱟᱹᱧ᱾ ᱟᱫᱚ ᱢᱟᱱᱮ ᱜᱚᱴᱟ ᱦᱚᱲ ᱠᱚᱧ ᱧᱮᱞ ᱠᱮᱫ, ᱪᱟᱨᱤᱯᱟᱠᱷᱮ ᱦᱚᱲᱤᱧ ᱧᱮᱞ ᱠᱮᱫ ᱠᱚᱣᱟ, ᱚᱠᱚᱭ ᱦᱚᱸ ᱵᱟᱹᱪᱩᱜ ᱠᱚᱣᱟ᱾ ᱛᱟᱭᱚᱢ ᱛᱤᱸᱜᱩᱭᱮᱱ ᱛᱤᱧ, ᱟᱫᱚ ᱱᱚᱝᱠᱟᱧ ᱪᱷᱩᱴᱟᱹᱣ ᱮᱱᱟ, ᱚᱲᱮᱡ ᱠᱮᱜ ᱟᱹᱧ, ᱚᱲᱮᱡ ᱠᱮᱜ ᱟᱹᱧ, ᱚᱲᱮᱡ ᱠᱮᱜ ᱟᱹᱧ, ᱚᱲᱮᱡ ᱠᱮᱜ ᱟᱹᱧ, ᱯᱩᱨᱟᱹ ᱯᱷᱟᱨ ᱯᱷᱟᱨ ᱚᱲᱮᱡ ᱠᱮᱜ ᱟᱹᱧ᱾ ᱚᱨ ᱪᱤᱨᱟᱹ ᱠᱟᱛᱮ ᱟᱫᱚ ᱚᱸᱰᱮ ᱜᱮ ᱥᱠᱟᱨᱴ ᱵᱮᱱᱟᱣ ᱜᱚᱫ ᱠᱮᱜ ᱟᱹᱧ, ᱤᱱᱟᱹ ᱛᱮᱜᱮ ᱛᱩᱯᱩ ᱠᱟᱛᱮ ᱤᱧ ᱦᱮᱡ ᱮᱱᱟ᱾ ᱚᱱᱮ ᱚᱱᱠᱟ ᱠᱟᱛᱷᱟ᱾ ᱟᱨ ᱟᱹᱰᱤ ᱫᱤᱱ ᱯᱚᱨᱮ ᱵᱚᱱ ᱧᱮᱯᱮᱞ ᱠᱟᱱᱟ ᱵᱟᱝ, ᱦᱮᱸ? ᱟᱨ ᱪᱮᱫ ᱮᱢ ᱢᱮᱱᱟ ᱜᱟᱛᱮ, ᱪᱮᱫ ᱯᱮ ᱢᱮᱱᱟ ᱜᱟᱛᱮ, ᱤᱧ ᱜᱮ ᱛᱟᱵᱚᱱ ᱛᱚ ᱵᱟᱹᱧ ᱦᱤᱡᱩᱜ ᱠᱟᱱ ᱛᱟᱦᱮᱸᱫ, ᱢᱟᱱᱮ ᱩᱱᱟᱹᱜ ᱤᱧ ᱯᱟᱣᱟᱨ ᱛᱤᱧ ᱨᱩᱣᱟᱹᱜ ᱠᱟᱱ ᱛᱟᱦᱮᱸᱫ᱾ ᱢᱚᱛᱞᱚᱵ ᱠᱤ ᱯᱟᱣᱟᱨ ᱢᱟᱱᱮ ᱫᱚ ᱪᱮᱫ ᱢᱟᱥᱮ, ᱛᱷᱚᱱᱰᱟ ᱨᱩᱣᱟᱹ ᱜᱮ᱾ ᱮᱱᱮ ᱵᱟᱨᱥᱤᱧ ᱫᱚ ᱟᱹᱰᱤ ᱠᱚᱰᱟ ᱜᱮ ᱦᱚᱲ ᱟᱞᱮ ᱴᱚᱞᱟ ᱨᱮᱢᱟ ᱡᱮᱛᱮ ᱞᱮᱠᱟ ᱜᱮᱠᱚ ᱨᱩᱣᱟᱹᱭᱮᱱᱟ ᱠᱚ᱾ ᱛᱚ ᱡᱮᱛᱮ ᱞᱮᱠᱟ ᱜᱮᱠᱚ ᱨᱩᱣᱟᱹᱭᱮᱱᱟ, ᱡᱮᱛᱮ ᱞᱮᱠᱟ ᱜᱮ ᱯᱩᱨᱟᱹ ᱢᱮᱰᱤᱠᱟᱞ ᱥᱮᱱ ᱠᱟᱛᱮ ᱠᱚ ᱵᱮᱥ ᱦᱮᱡ ᱮᱱᱟ ᱠᱚ᱾ ᱛᱚ ᱤᱧ ᱫᱚ ᱢᱮᱰᱤᱠᱟᱞ ᱫᱚ ᱵᱟᱹᱧ ᱥᱮᱱ ᱞᱮᱱᱟ, ᱡᱮ ᱵᱚᱛᱚᱨ ᱛᱮ ᱚᱱᱟ ᱰᱮᱝᱜᱩ ᱯᱷᱮᱝᱜᱩ ᱠᱚᱠᱚ ᱞᱟᱹᱞᱟᱹᱭ ᱠᱟᱱᱟ ᱥᱮ, ᱚᱱᱟ ᱠᱷᱟᱹᱛᱤᱨ ᱛᱮ ᱢᱮᱰᱤᱠᱟᱞ ᱫᱚ ᱵᱟᱹᱧ ᱥᱮᱱ ᱞᱮᱱᱟ᱾ ᱟᱫᱚ ᱤᱧ ᱫᱚ ᱚᱲᱟᱜ ᱨᱮᱱᱟᱜ ᱨᱟᱱ, ᱚᱲᱟᱜ ᱨᱮᱜᱮ ᱨᱟᱱ ᱡᱚᱢ ᱡᱚᱢ ᱛᱮᱜᱮ ᱵᱮᱥ ᱮᱱᱟᱹᱧ᱾ ᱟᱹᱰᱤ ᱞᱮᱴ ᱦᱩᱭᱱᱟ ᱵᱟᱪᱮ ᱵᱮᱥᱚᱜ ᱞᱟᱹᱜᱤᱫ ᱛᱮ᱾ ᱱᱤᱛᱚᱜ ᱫᱚ ᱧᱮᱞ ᱠᱚᱯᱮ ᱜᱟᱛᱮ ᱠᱚ, ᱪᱮᱫ ᱞᱮᱠᱟ ᱩᱱᱠᱩ ᱯᱟᱣᱨᱟ ᱠᱚ ᱩᱰᱟᱹᱣ ᱦᱤᱡᱩᱜ ᱠᱟᱱᱟ᱾ ᱵᱟᱵᱟᱨᱮ, ᱛᱤᱱᱟᱹᱜ ᱥᱩᱲᱩᱜ ᱥᱩᱯᱩᱫ, ᱟᱹᱰᱤ ᱠᱤᱪᱤᱨ ᱢᱤᱪᱤᱨ ᱜᱮᱠᱚ ᱧᱮᱞᱚᱜ ᱠᱟᱱ ᱫᱚ ᱩᱱᱠᱩ ᱩᱱᱟᱹᱜ ᱰᱷᱮᱨ᱾ ᱠᱟᱠᱟ, ᱟᱹᱵᱤᱱ ᱫᱚᱠᱚ ᱡᱚᱢ ᱨᱮᱸᱜᱮᱡ ᱩᱛᱟᱹᱨ ᱵᱤᱱᱟ, ᱦᱮᱸ? ᱱᱩᱱᱟᱹᱜ ᱰᱷᱮᱨ ᱵᱤᱱ ᱟᱹᱥᱩᱞ ᱟᱠᱟᱫ ᱠᱚᱫᱚ᱾ ᱱᱩᱠᱩ ᱫᱚ ᱯᱟᱨᱣᱟ ᱟᱹᱥᱩᱞ ᱯᱟᱨᱟ ᱠᱤᱥᱟᱹᱬᱟ᱾ ᱠᱤᱥᱟᱹᱬᱚᱜᱼᱟ᱾ ᱛᱤᱱᱟᱹᱜ ᱢᱚᱡᱽ ᱠᱚ ᱧᱮᱞᱚᱜ ᱠᱟᱱᱟ᱾ ᱯᱟᱨᱣᱟ ᱡᱚᱢᱟᱜ ᱮᱢᱟ ᱠᱚ ᱠᱷᱟᱱ ᱯᱟᱨᱟ ᱥᱩᱵᱷᱚᱢᱚᱭ ᱦᱩᱭᱩᱜᱼᱟ᱾ ᱦᱳᱭ, ᱚᱱᱟ ᱫᱚ ᱠᱟᱛᱷᱟ ᱠᱟᱱ ᱜᱮᱭᱟ᱾ ᱟᱫᱚ ᱩᱱᱠᱩ ᱥᱟᱞᱟᱜ ᱛᱮ ᱤᱧ ᱦᱚᱸ ᱩᱴᱷᱟᱹᱜ ᱥᱟᱱᱟᱧ ᱠᱟᱱᱟ ᱜᱮᱫᱚ, ᱟᱫᱚ ᱩᱱᱠᱩ ᱢᱟᱠᱚ ᱫᱟᱹᱲᱮᱜᱼᱟ ᱤᱧᱤᱧ ᱪᱟᱞᱟᱜ ᱠᱟᱱ ᱠᱷᱟᱱ ᱢᱟ ᱫᱚ᱾ ᱢᱟᱥᱮ ᱠᱟᱠᱟ, ᱟᱢ ᱪᱟᱞᱟᱜ ᱢᱮᱥᱮ᱾ ᱟᱨ ᱚᱱᱟ ᱜᱮ ᱞᱟᱹᱭ ᱢᱮ ᱠᱟᱠᱟ, ᱯᱟᱣᱨᱟ ᱟᱹᱥᱩᱞ ᱫᱚ ᱥᱩᱵᱷᱚ ᱜᱮᱭᱟ ᱢᱮᱱᱛᱮ ᱞᱟᱹᱭ ᱢᱮ᱾ ᱚᱸᱰᱮ ᱟᱨ ᱠᱟᱹᱴᱤᱡ ᱟᱢ ᱧᱮᱞ ᱧᱟᱢᱚᱜ ᱢᱮ᱾ ᱳ ᱢᱟᱭ ᱜᱚᱰ, ᱟᱹᱰᱤ ᱪᱚᱨᱚᱠ ᱜᱮᱠᱚ ᱯᱷᱟᱫ ᱯᱷᱩᱫᱩᱜ ᱠᱟᱱ ᱫᱚ᱾ ᱦᱚᱯᱚᱱ ᱟᱭ ᱫᱚ ᱴᱳᱴᱟᱞ ᱵᱟᱠᱚ ᱵᱚᱛᱚᱨᱟᱭᱟ, ᱦᱮᱸ? ᱤᱧ ᱦᱚᱸ ᱵᱟᱠᱚ ᱵᱚᱛᱚᱨᱟᱹᱧᱟ᱾ ᱚ, ᱱᱚᱜᱼᱚ ᱱᱚᱸᱰᱮ ᱞᱟᱭᱤᱴ ᱢᱮᱱᱟᱜ ᱟᱹᱱᱤᱡ ᱜᱟᱛᱮᱜᱼᱟ᱾ ᱳ ᱦᱚ ᱦᱚ ᱨᱮ, ᱟᱹᱰᱤ ᱪᱚᱨᱚᱠ ᱠᱚ ᱧᱮᱞᱚᱜ ᱠᱟᱱ ᱫᱚ ᱩᱱᱠᱩ᱾ ᱯᱮᱨᱮᱡ ᱪᱟᱵᱟ ᱠᱮᱜᱼᱟ ᱠᱚ ᱟᱫᱚ ᱱᱚᱣᱟ᱾